ᱡᱚᱦᱟᱨ ᱜᱮ ᱥᱟᱱᱟᱢ ᱠᱚᱜᱮ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱜᱮ ᱢᱮᱱᱟᱜ ᱯᱮᱭᱟ᱾ ᱛᱚ ᱱᱤᱛᱚᱜ ᱦᱩᱭᱩᱜ ᱠᱟᱱᱟ ᱛᱟᱨᱟᱥᱤᱧ, ᱛᱟᱨᱟᱥᱤᱧ ᱠᱷᱚᱱᱟᱜ ᱵᱞᱚᱜ ᱤᱧ ᱥᱴᱟᱨᱴ ᱮᱜᱼᱟ᱾ ᱛᱚ ᱱᱤᱛᱚᱜ ᱨᱤᱢᱤᱞ ᱮ ᱨᱟᱠᱟᱵ ᱟᱠᱟᱫᱟ᱾ ᱛᱚ ᱥᱮᱛᱟᱜ ᱵᱮᱲᱟ ᱦᱚᱞᱟ ᱢᱟᱱᱮ ᱪᱟᱞᱟᱣ ᱦᱩᱭ ᱞᱮᱱ ᱛᱟᱦᱮᱸᱜᱼᱟ ᱥᱮ ᱚᱱᱛᱮ, ᱛᱚ ᱵᱚᱦᱩᱛ ᱫᱩᱨᱵᱚᱞ ᱵᱩᱡᱷᱟᱹᱜ ᱠᱟᱱ ᱛᱟᱦᱮᱸᱜᱼᱟ᱾ ᱛᱚ ᱱᱤᱛᱚᱜ ᱡᱟᱹᱯᱤᱫ ᱠᱟᱛᱮ ᱵᱮᱨᱮᱫ ᱠᱟᱛᱮ ᱫᱟᱠᱟ ᱠᱚ ᱡᱚᱢ ᱵᱟᱲᱟ ᱠᱟᱛᱮ, ᱛᱚ ᱱᱤᱛᱚᱜ ᱨᱤᱢᱤᱞ ᱮ ᱨᱟᱠᱟᱵ ᱠᱟᱜᱼᱟ᱾ ᱪᱚᱞᱚ ᱚᱱᱟ ᱠᱚᱧ ᱵᱩᱡᱷᱟᱹᱣ ᱞᱮᱜᱮ᱾ ᱱᱚᱜᱼᱚ ᱱᱟ ᱥᱟᱦᱟᱱ ᱠᱚᱞᱮ ᱩᱰᱩᱝ ᱠᱟᱜᱼᱟ, ᱛᱟᱥᱮᱞᱮᱜᱼᱟ ᱞᱮ, ᱟᱨ ᱱᱚᱜᱼᱚᱭ ᱢᱟᱫ ᱢᱤᱫᱴᱮᱱ ᱢᱟᱜ ᱟᱹᱜᱩ ᱠᱟᱫᱟ᱾ ᱟᱨ ᱧᱮᱞ ᱫᱟᱯᱮ ᱪᱟᱨᱚ ᱫᱷᱟᱨᱮ ᱪᱮᱫ ᱞᱮᱠᱟ ᱨᱤᱢᱤᱞ ᱨᱟᱠᱟᱵ ᱟᱠᱟᱫᱟᱭ, ᱛᱚ ᱚᱱᱟᱛᱮᱧ ᱫᱮᱠᱷᱟᱣᱮᱫ ᱛᱟᱦᱮᱸᱜᱼᱟ᱾ ᱛᱚ ᱚᱲᱟᱜ ᱢᱮᱱᱟᱜ ᱛᱟᱞᱮ, ᱛᱟᱨᱯᱚᱨᱮ ᱱᱚᱣᱟ ᱯᱟᱥᱴᱟ ᱨᱮ ᱨᱤᱢᱤᱞ ᱮ ᱨᱟᱠᱟᱵ ᱟᱠᱟᱫᱟ ᱜᱚᱴᱟ ᱪᱟᱨᱚ ᱯᱟᱥᱴᱟ ᱜᱮ᱾ ᱟᱨ ᱵᱟᱹᱵᱩ ᱤᱧ ᱵᱟᱭ ᱠᱟᱹᱢᱤ ᱦᱚᱪᱚᱧ ᱠᱟᱱᱟ, ᱜᱩᱱᱩᱨ ᱜᱩᱱᱩᱨ ᱟᱡ ᱜᱮ ᱫᱟᱹᱲ ᱡᱚᱝᱟᱜ ᱠᱟᱱᱟᱭ᱾ ᱚᱱᱟ ᱥᱟᱦᱟᱱ ᱠᱚᱧ ᱵᱟᱭ ᱠᱮᱜᱼᱟ᱾ ᱤᱱᱟᱹ ᱯᱚᱨᱮᱧ ᱧᱮᱞᱮ ᱠᱟᱱᱟ ᱱᱩᱭ ᱦᱚᱸ ᱯᱟᱸᱡᱟ ᱟᱹᱜᱩ ᱠᱟᱫᱤᱧᱟᱭ᱾ ᱛᱚ ᱪᱮᱫ ᱞᱮᱠᱟ ᱠᱷᱮᱞ ᱡᱚᱝᱟᱜ ᱠᱟᱱᱟ, ᱧᱮᱞᱮ ᱠᱟᱱᱟ ᱯᱮ᱾ ᱟᱨ ᱟᱭᱟᱜ ᱜᱩᱞ ᱯᱮ ᱟᱸᱡᱚᱢ ᱛᱟᱭᱟ ᱦᱟᱸᱜ, ᱧᱮᱞᱟᱯᱮ ᱦᱟᱸᱜ ᱢᱤᱫ ᱜᱷᱟᱹᱲᱤᱡ ᱯᱚᱨᱮ ᱪᱮᱫ ᱞᱮᱠᱟ ᱦᱟᱸᱜ ᱜᱩᱞᱟᱭ᱾ ᱛᱚ ᱱᱚᱰᱮ ᱧᱮᱞ ᱠᱮᱜᱼᱟ ᱯᱮ ᱵᱟᱹᱵᱩ ᱪᱮᱫᱠᱟ ᱜᱩᱞ ᱠᱮᱜᱼᱟᱭ᱾ ᱛᱚ ᱱᱚᱜᱼᱚ ᱱᱚᱰᱮ ᱥᱟᱦᱟᱱ ᱠᱚ ᱩᱢᱩᱞ ᱦᱩᱭ ᱠᱟᱱᱟ ᱟᱨ ᱱᱚᱜᱼᱚ ᱱᱚᱰᱮ ᱵᱮᱱᱟᱣ ᱦᱩᱭ ᱠᱟᱱᱟ, ᱱᱚᱰᱮ ᱪᱷᱟᱠᱟᱣ ᱦᱩᱭᱩᱜᱼᱟ ᱛᱟᱨᱟᱥᱤᱧ ᱵᱮᱲᱟ᱾ ᱛᱚ ᱛᱮᱦᱮᱧ ᱢᱟ ᱨᱤᱢᱤᱞ ᱠᱟᱫᱟᱭ, ᱵᱟᱝ ᱪᱷᱟᱠᱟᱣ ᱦᱩᱭᱩᱜ ᱠᱟᱱᱟ᱾ ᱟᱨ ᱞᱟᱹᱭ ᱞᱟᱹᱭ ᱛᱮᱜᱮ ᱫᱟᱜ ᱦᱚᱸ ᱥᱮᱴᱮᱨ ᱮᱱᱟ᱾ ᱟᱨ ᱵᱮᱴᱟ ᱟᱨ ᱢᱟ ᱠᱤᱱ ᱠᱚᱭᱚᱜ ᱠᱟᱫᱟ ᱛᱤᱸᱜᱩ ᱛᱤᱸᱜᱩ ᱛᱮ, ᱢᱟ ᱱᱚᱰᱮ ᱦᱤᱡᱩᱜ ᱠᱟᱱᱟ ᱟᱨ ᱵᱮᱴᱟ ᱫᱚ ᱥᱟᱵ ᱠᱟᱛᱮ ᱠᱚᱭᱚᱜ ᱮᱫᱟᱭ᱾ ᱟᱨ ᱧᱮᱞ ᱫᱟᱯᱮ ᱨᱤᱢᱤᱞ ᱡᱷᱚᱨᱚ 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 ᱫᱟᱜ ᱟᱹᱰᱤ ᱪᱮᱦᱨᱟ ᱧᱮᱞᱚᱜ ᱠᱟᱱᱟ ᱡᱷᱚᱨᱚ ᱡᱷᱚᱨᱚ᱾ ᱥᱟᱨᱟᱫᱤᱱ ᱪᱮᱦᱨᱟ ᱥᱤᱛᱩᱝ ᱧᱚᱜ ᱠᱟᱱᱟ᱾ ᱛᱚ ᱟᱞᱮ ᱱᱚᱰᱮ ᱦᱟᱣᱟ ᱦᱟᱛᱟᱣ ᱦᱩᱭᱩᱜ ᱠᱟᱱᱟ ᱡᱷᱚᱢ ᱡᱷᱚᱢ ᱫᱟᱜ ᱨᱮ, ᱢᱚᱡᱟ ᱦᱩᱭᱩᱜ ᱠᱟᱱᱟ᱾ ᱞᱮᱦᱮᱫᱚᱜ ᱥᱟᱱᱟ ᱠᱟᱱᱟ, ᱢᱮᱱᱠᱷᱟᱱ ᱨᱩᱣᱟᱹ ᱦᱤᱡᱩᱜᱼᱟ᱾ ᱟᱨ ᱥᱮᱭ ᱛᱟᱨᱟᱥᱤᱧ ᱵᱮᱲᱟ ᱧᱮᱞᱮ ᱠᱟᱱᱟ ᱯᱮ ᱵᱟᱹᱵᱩ ᱦᱚᱨ ᱥᱮᱫ ᱜᱮ ᱫᱟᱹᱲ ᱤᱫᱤᱭᱮᱫᱟᱭ ᱟᱨ ᱵᱤᱥᱠᱩᱴ ᱮ ᱡᱚᱢ ᱮᱫᱟ᱾ ᱛᱚ ᱦᱚᱨ ᱥᱮᱫ ᱜᱮ ᱫᱟᱹᱲ ᱤᱫᱤᱭᱟᱭ ᱠᱷᱟᱹᱞᱤ ᱠᱷᱮᱞ᱾ ᱟᱨ ᱚᱱᱛᱮ ᱠᱷᱚᱱᱟᱜ ᱜᱟᱹᱲᱤ ᱦᱤᱡᱩᱜ ᱠᱟᱱ ᱛᱟᱦᱮᱸᱜᱼᱟ, ᱢᱮᱛᱟᱭ ᱠᱟᱱᱟ, "ᱢᱮᱢᱮ, ᱜᱟᱹᱲᱤ ᱦᱤᱡᱩᱜ ᱠᱟᱱᱟ᱾" ᱛᱚ ᱫᱟᱹᱲ ᱠᱟᱛᱮ ᱦᱤᱡᱩᱜ ᱠᱟᱱᱟ᱾ ᱥᱟᱺᱜᱤᱧ ᱜᱟᱹᱲᱤ ᱨᱮᱭᱟᱜ ᱵᱟᱭ ᱧᱟᱢ ᱜᱮ᱾ ᱟᱨ ᱱᱚᱰᱮ ᱤᱧ ᱢᱟ ᱢᱮᱱᱟᱭᱟ, ᱚᱱᱛᱮ ᱨᱮ ᱤᱧ ᱫᱩᱲᱩᱵ ᱟᱠᱟᱱᱟᱹᱧ᱾ I hope ᱱᱚᱣᱟ ᱦᱩᱰᱤᱧ ᱥᱟᱺᱦᱤᱡ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱠᱟᱜ ᱯᱮ᱾ ᱵᱟᱭ ᱵᱟᱭ᱾ ᱧᱟᱯᱟᱢ ᱟᱵᱚᱱ ᱱᱮᱠᱥᱴ ᱵᱞᱚᱜ ᱨᱮ᱾